ᱥᱤᱢᱲᱤᱯᱟᱲ ᱱᱤᱛᱚᱜ ᱵᱤᱯᱚᱫ ᱨᱮ ᱢᱮᱱᱟᱜᱼᱟ᱾ ᱦᱚᱸ ᱵᱚᱭᱦᱟ ᱠᱚ, ᱴᱷᱤᱠ ᱯᱮ ᱟᱸᱡᱚᱢ ᱟᱠᱟᱜᱼᱟ᱾ ᱥᱤᱢᱲᱤᱯᱟᱲ ᱵᱩᱨᱩ ᱱᱤᱛᱚᱜ ᱵᱤᱯᱚᱫ ᱨᱮ ᱢᱮᱱᱟᱜᱼᱟ᱾ ᱱᱚᱝᱠᱟᱱ ᱵᱟᱨᱭᱟ ᱯᱮᱭᱟ ᱜᱷᱚᱴᱚᱱ ᱠᱷᱚᱱ ᱵᱩᱡᱷᱟᱹᱣ ᱧᱟᱢᱚᱜ ᱠᱟᱱᱟ᱾ ᱟᱯᱮ ᱡᱟᱦᱟᱸ ᱥᱤᱢᱲᱤᱯᱟᱲ ᱪᱮ ᱥᱟᱺᱜᱤᱧ ᱠᱷᱚᱱ ᱟᱹᱰᱤ ᱱᱟᱯᱟᱭ ᱧᱮᱞᱚᱜᱼᱟ, ᱟᱨ ᱚᱱᱟ ᱥᱤᱢᱲᱤᱯᱟᱲ ᱵᱩᱨᱩ ᱧᱮᱞ ᱞᱟᱹᱜᱤᱫ ᱟᱭᱢᱟ ᱜᱟᱱ ᱴᱚᱴᱷᱟ ᱴᱚᱴᱷᱟ ᱠᱚᱨᱮ ᱠᱷᱚᱱ ᱪᱮ ᱟᱭᱢᱟ ᱜᱟᱱ ᱡᱟᱭᱜᱟ ᱠᱚᱨᱮᱱ ᱥᱟᱺᱜᱤᱧ ᱥᱟᱺᱜᱤᱧ ᱨᱮᱱ ᱧᱮᱧᱮᱞᱤᱭᱟᱹ ᱠᱚ ᱥᱤᱢᱲᱤᱯᱟᱲ ᱵᱩᱨᱩ ᱛᱮ ᱦᱮᱡ ᱠᱟᱛᱮᱫ ᱡᱤᱵᱽᱼᱡᱤᱭᱟᱹᱞᱤ ᱠᱚ ᱚᱸᱰᱮ ᱧᱮᱞ ᱠᱟᱛᱮᱫ ᱠᱚ ᱨᱟᱹᱥᱠᱟᱹᱜᱼᱟ ᱟᱨ ᱩᱱᱠᱩ ᱠᱚ ᱧᱮᱧᱮᱞ ᱞᱟᱹᱜᱤᱫ ᱥᱟᱺᱜᱤᱧ ᱫᱤᱥᱚᱢ ᱠᱷᱚᱱ ᱠᱚ ᱦᱤᱡᱩᱜᱼᱟ᱾ ᱴᱷᱤᱠ ᱚᱱᱟ ᱥᱤᱢᱲᱤᱯᱟᱲ ᱵᱩᱨᱩ ᱜᱮ ᱱᱤᱛᱚᱜ ᱵᱤᱯᱚᱫ ᱨᱮ ᱢᱮᱱᱟᱜᱼᱟ᱾ ᱥᱤᱢᱲᱤᱯᱟᱲ ᱵᱩᱨᱩ ᱵᱤᱯᱚᱫ ᱨᱮ ᱥᱟᱶ ᱥᱟᱶᱛᱮ ᱚᱱᱟ ᱨᱤᱱ ᱡᱤᱵᱽᱼᱡᱤᱭᱟᱹᱞᱤ ᱠᱚᱦᱚᱸ ᱵᱤᱯᱚᱫ ᱨᱮ ᱢᱮᱱᱟᱜ ᱠᱚᱣᱟ ᱢᱮᱱᱛᱮ ᱵᱩᱡᱷᱟᱹᱜ ᱠᱟᱱᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱴᱷᱤᱠ ᱯᱮ ᱟᱸᱡᱚᱢ ᱟᱠᱟᱜᱼᱟ, ᱡᱟᱦᱟᱸ ᱥᱤᱢᱲᱤᱯᱟᱲ ᱥᱟᱺᱜᱤᱧ ᱫᱤᱥᱚᱢ ᱠᱷᱚᱱ ᱱᱟᱯᱟᱭ ᱧᱮᱞᱚᱜᱼᱟ, ᱡᱮ ᱥᱟᱺᱜᱤᱧ ᱠᱷᱚᱱ ᱜᱮ ᱱᱟᱯᱟᱭ ᱧᱮᱞᱚᱜᱼᱟ ᱵᱩᱨᱩ, ᱚᱱᱟ ᱵᱩᱨᱩ ᱵᱷᱤᱛᱨᱤ ᱨᱮ ᱥᱮᱴᱮᱨ ᱞᱮᱱᱠᱷᱟᱱ ᱚᱱᱟ ᱚᱠᱟ ᱞᱮᱠᱟ ᱵᱤᱯᱚᱫ ᱨᱮ ᱢᱮᱱᱟᱜᱼᱟ, ᱚᱱᱟ ᱵᱚ ᱛᱮᱦᱮᱧ ᱵᱚ ᱵᱤᱥᱲᱤ ᱵᱤᱥᱲᱤ ᱵᱟᱨᱭᱟ ᱯᱮᱭᱟ ᱜᱷᱚᱴᱚᱱ ᱵᱚ ᱧᱮᱞᱟ ᱟᱨ ᱟᱯᱮ ᱠᱚ ᱥᱟᱢᱟᱝ ᱨᱮ ᱚᱱᱟᱧ ᱞᱟᱹᱭ ᱥᱚᱫᱚᱨᱮᱜᱼᱟ᱾ ᱯᱩᱭᱞᱩ ᱜᱷᱚᱴᱚᱱ ᱫᱚ ᱦᱩᱭᱩᱜ ᱠᱟᱱᱟ, ᱩᱰᱤᱥᱟ ᱨᱮ ᱯᱩᱭᱞᱩ ᱫᱷᱟᱣ ᱞᱟᱹᱜᱤᱫ ᱵᱤᱡᱮᱯᱤ ᱥᱚᱨᱠᱟᱨ ᱮ ᱜᱚᱴᱷᱚᱱ ᱟᱠᱟᱫᱼᱟ᱾ ᱟᱨ ᱥᱚᱨᱠᱟᱨ ᱜᱚᱴᱷᱚᱱ ᱛᱟᱭᱚᱢ ᱥᱤᱢᱲᱤᱯᱟᱲ ᱵᱩᱨᱩ ᱪᱚᱴ ᱨᱮ ᱡᱟᱦᱟᱸ ᱜᱷᱚᱴᱚᱱ ᱚᱜᱷᱚᱴᱚᱱ ᱠᱚ ᱜᱷᱚᱴᱟᱜ ᱠᱟᱱᱟ, ᱚᱱᱟ ᱠᱚ ᱚᱠᱟ ᱞᱮᱠᱟ ᱫᱟᱵᱚᱱᱚᱜᱼᱟ, ᱚᱱᱟ ᱠᱚ ᱤᱫᱤ ᱠᱟᱛᱮᱫ ᱵᱤᱡᱮᱯᱤ ᱥᱚᱨᱠᱟᱨ ᱪᱮ ᱱᱤᱛᱚᱜᱤᱡ ᱳᱰᱤᱥᱟ ᱥᱚᱨᱠᱟᱨ ᱮ ᱴᱷᱟᱹᱣᱠᱟᱹ ᱞᱮᱜᱼᱟ ᱟᱨ ᱚᱱᱟ ᱦᱤᱥᱟᱹᱵ ᱛᱮ ᱠᱟᱹᱢᱤ ᱦᱚᱨᱟ ᱦᱚᱸᱭ ᱟᱜᱟᱣ ᱞᱮᱜᱼᱟ ᱪᱮ ᱢᱟᱲᱟᱝ ᱥᱮᱫ ᱮ ᱞᱟᱦᱟ ᱞᱮᱜᱼᱟ᱾ ᱡᱟᱦᱟᱸ ᱢᱚᱱᱛᱨᱤ ᱢᱚᱱᱰᱚᱞ ᱦᱟᱹᱴᱤᱧ ᱮᱱᱟ, ᱚᱱᱟ ᱢᱚᱱᱛᱨᱤ ᱢᱚᱱᱰᱚᱞ ᱵᱷᱤᱛᱨᱤ ᱨᱮ ᱥᱤᱢᱲᱤᱯᱟᱲ ᱵᱩᱨᱩ ᱪᱚᱴ ᱠᱷᱚᱱ ᱢᱤᱫ ᱢᱚᱱᱛᱨᱤ ᱠᱚ ᱮᱢᱟᱫᱮᱭᱟ᱾ ᱱᱚᱣᱟ ᱫᱚ ᱫᱚᱥᱟᱨ ᱫᱷᱟᱣ ᱮᱢᱮᱞᱮ ᱟᱡ ᱮ ᱫᱟᱲᱮ ᱟᱠᱟᱱᱟ ᱟᱨ ᱱᱚᱣᱟ ᱫᱚᱥᱟᱨ ᱫᱷᱟᱣ ᱮᱢᱮᱞᱮ ᱨᱮᱜᱮ ᱯᱩᱭᱞᱩ ᱫᱷᱟᱣ ᱞᱟᱹᱜᱤᱫ ᱵᱷᱟᱨᱚᱛ ᱫᱤᱥᱚᱢ ᱤᱛᱤᱦᱟᱥ ᱨᱮ ᱪᱮ ᱱᱚᱣᱟ ᱩᱰᱤᱥᱟ ᱫᱤᱥᱚᱢ ᱱᱟᱜᱟᱢ ᱨᱮ ᱯᱩᱭᱞᱩ ᱫᱷᱟᱣ ᱞᱟᱹᱜᱤᱫ ᱥᱤᱢᱲᱤᱯᱟᱲ ᱵᱩᱨᱩ ᱪᱚᱴ ᱠᱷᱚᱱ ᱢᱤᱫ ᱟᱹᱫᱤᱢ ᱟᱹᱫᱤᱵᱟᱹᱥᱤ ᱵᱟᱝᱢᱟ ᱦᱚ ᱥᱚᱢᱟᱡᱽ ᱨᱮᱱ ᱦᱚᱲ ᱢᱚᱱᱛᱨᱤ ᱯᱚᱫ ᱠᱚ ᱮᱢᱟᱫᱮᱭᱟ᱾ ᱚᱱᱟ ᱦᱚᱸ ᱚᱠᱟ? ᱡᱚᱝᱜᱚᱞ ᱚ ᱯᱚᱨᱤᱵᱮᱥ ᱢᱚᱱᱛᱨᱤ ᱜᱚᱬᱮᱥᱨᱟᱢ ᱠᱷᱩᱱᱴᱤᱭᱟᱜ ᱠᱟᱛᱷᱟᱧ ᱞᱟᱹᱭᱮᱜᱼᱟ᱾ ᱩᱱᱤ ᱡᱚᱥᱤᱯᱩᱨ ᱮᱢᱮᱞᱮ, ᱡᱟᱦᱟᱸᱭ ᱫᱚ ᱥᱤᱢᱲᱤᱯᱟᱲ ᱵᱩᱨᱩ ᱪᱚᱴ ᱨᱮ ᱟᱡᱟᱜ ᱚᱲᱟᱜ᱾ ᱥᱤᱢᱲᱤᱯᱟᱲ ᱵᱩᱨᱩ ᱪᱚᱴ ᱨᱤᱱ ᱡᱟᱦᱟᱸᱭ ᱟᱹᱫᱤᱢ ᱟᱹᱫᱤᱵᱟᱹᱥᱤ ᱠᱚ ᱟᱠᱚᱣᱟᱜ ᱰᱟᱦᱟᱨ, ᱢᱳᱵᱟᱭᱤᱞ ᱟᱨ ᱥᱤᱢᱲᱤᱯᱟᱲ ᱵᱩᱨᱩ ᱪᱚᱴ ᱨᱤᱱ ᱡᱟᱦᱟᱸ ᱛᱤᱱᱟᱹᱜ ᱥᱤᱠᱠᱷᱤᱛ ᱟᱹᱫᱤᱢ ᱟᱹᱫᱤᱵᱟᱹᱥᱤ ᱠᱚ ᱢᱮᱱᱟᱜ ᱠᱚ, ᱩᱱᱠᱩ ᱪᱟᱹᱠᱨᱤ ᱵᱟᱹᱠᱨᱤ ᱵᱟᱝ ᱨᱳᱡᱽᱜᱟᱨ ᱞᱟᱹᱜᱤᱫ ᱫᱤᱱ ᱠᱟᱞᱚᱢ ᱢᱤᱫ ᱪᱟᱸᱫᱚ ᱠᱷᱚᱱ ᱡᱟᱹᱥᱛᱤ ᱥᱤᱢᱲᱤᱯᱟᱲ ᱵᱩᱨᱩ ᱠᱚ ᱦᱟᱹᱯᱤᱫ ᱫᱚᱦᱚ ᱞᱮᱫᱼᱟ, ᱵᱟᱝᱢᱟ ᱥᱤᱢᱲᱤᱯᱟᱲ ᱵᱩᱨᱩ ᱛᱮ ᱯᱚᱨᱡᱚᱴᱚᱠ ᱠᱚ ᱵᱟᱝ ᱠᱚ ᱥᱮᱱ ᱫᱟᱲᱮᱭᱟᱜ ᱛᱟᱦᱮᱸᱫ᱾ ᱮᱱᱛᱮ ᱨᱮᱦᱚᱸ ᱱᱤᱛ ᱫᱷᱟᱹᱨᱤᱡ ᱛᱮ ᱩᱱᱠᱩ ᱟᱹᱫᱤᱢ ᱟᱹᱫᱤᱵᱟᱹᱥᱤ ᱠᱚᱣᱟᱜ ᱫᱩᱠ ᱦᱟᱨᱠᱮᱛ ᱫᱚ ᱚᱱᱠᱟ ᱜᱮ ᱢᱮᱱᱟᱜᱼᱟ᱾ ᱚᱱᱟ ᱠᱚ ᱧᱮᱞ ᱠᱟᱛᱮ ᱥᱤᱢᱲᱤᱯᱟᱲ ᱵᱩᱨᱩ ᱪᱚᱴ ᱨᱤᱱᱤᱡ ᱜᱮ ᱢᱤᱫ ᱟᱹᱫᱤᱵᱟᱹᱥᱤ ᱦᱚ ᱥᱚᱢᱟᱡᱽ ᱨᱤᱱᱤᱡ ᱦᱚᱲ ᱩᱰᱤᱥᱟ ᱥᱚᱨᱠᱟᱨ ᱨᱮ ᱢᱚᱱᱛᱨᱤ ᱢᱚᱱᱰᱚᱞ ᱨᱮᱠᱚ ᱥᱮᱞᱮᱫ ᱠᱮᱫᱮᱭᱟ᱾ ᱚᱱᱟ ᱢᱚᱱᱛᱨᱤ ᱢᱚᱱᱰᱚᱞ ᱨᱮ ᱥᱮᱞᱮᱫ ᱥᱟᱶ ᱥᱟᱶᱛᱮ ᱜᱮ ᱡᱟᱦᱟᱸᱭ ᱠᱚ ᱚᱱᱟ ᱥᱤᱢᱲᱤᱯᱟᱲ ᱵᱩᱨᱩ ᱪᱚᱴ ᱨᱤᱱ ᱟᱹᱫᱤᱢ ᱟᱹᱫᱤᱵᱟᱹᱥᱤ ᱠᱚᱣᱟᱜ ᱱᱟᱱᱟ ᱦᱩᱱᱟᱹᱨ ᱦᱟᱨᱠᱮᱛ ᱥᱟᱥᱮᱛ ᱨᱮ ᱡᱟᱦᱟᱸᱭ ᱠᱚ ᱥᱟᱢᱟᱝ ᱛᱮ ᱞᱚᱜᱚᱱ ᱠᱚ ᱦᱤᱡᱩᱜ ᱠᱟᱱ ᱛᱟᱦᱮᱸᱫ, ᱢᱟᱲᱟᱝ ᱦᱤᱡᱩᱜ ᱠᱟᱱ ᱛᱟᱦᱮᱸᱫ ᱠᱚ, ᱩᱱᱠᱩ ᱠᱚ ᱩᱱᱤ ᱡᱚᱝᱜᱚᱞ ᱮᱵᱚᱝ ᱯᱚᱨᱤᱵᱮᱥ ᱢᱚᱱᱛᱨᱤ ᱜᱚᱬᱮᱥ ᱨᱟᱢ ᱥᱤᱝ ᱠᱷᱩᱱᱴᱤᱭᱟ ᱦᱟᱜ ᱨᱤᱯᱨᱮᱡᱮᱱᱴᱮᱴᱤᱵᱷ ᱦᱤᱥᱟᱹᱵ ᱛᱮ ᱟᱠᱚ ᱫᱟᱭᱤᱛᱛᱚ ᱠᱚ ᱮᱢ ᱟᱠᱟᱫ ᱠᱚᱣᱟ᱾ ᱩᱱᱠᱤᱱ ᱵᱷᱤᱛᱨᱤ ᱨᱮᱫᱚ ᱠᱤᱱ ᱦᱩᱭᱩᱜ ᱠᱟᱱᱟ ᱢᱚᱱᱳᱨᱚᱧᱡᱚᱱ ᱛᱤᱨᱤᱭᱟ ᱟᱨ ᱢᱚᱦᱟᱱᱛᱤ ᱵᱮᱨᱩᱣᱟ᱾ ᱱᱩᱠᱩ ᱠᱚᱣᱟᱜ ᱜᱚᱲᱚ ᱥᱚᱦᱚᱫ ᱛᱮ ᱪᱮ ᱱᱩᱠᱩ ᱠᱚᱣᱟᱜ ᱟᱹᱱᱟᱹᱭᱩᱨ ᱛᱮᱜᱮ ᱥᱤᱢᱲᱤᱯᱟᱲ ᱵᱩᱨᱩ ᱪᱚᱴ ᱨᱤᱱ ᱟᱹᱫᱤᱢ ᱟᱹᱫᱤᱵᱟᱹᱥᱤ ᱠᱚ ᱟᱠᱚ ᱴᱚᱴᱷᱟ ᱨᱮ ᱧᱩ ᱫᱟᱜ, ᱯᱚᱞ, ᱰᱟᱦᱟᱨ ᱟᱨ ᱤᱞᱮᱠᱴᱨᱤ, ᱢᱳᱵᱟᱭᱤᱞ ᱱᱮᱴᱣᱟᱨᱠ, ᱱᱚᱝᱠᱟᱱᱟᱜ ᱟᱭᱢᱟ ᱜᱟᱱ ᱥᱚᱢᱚᱥᱥᱟ ᱡᱟᱦᱟᱸ ᱢᱮᱱᱟᱜᱼᱟ, ᱚᱱᱟ ᱤᱫᱤ ᱠᱟᱛᱮᱫ ᱥᱚᱨᱠᱟᱨ ᱴᱷᱮᱱ ᱚᱞ ᱛᱚᱞ ᱠᱟᱛᱮᱫ ᱵᱟᱝᱢᱟ ᱟᱱᱫᱳᱞᱚᱱ ᱠᱟᱛᱮᱫ ᱡᱟᱦᱟᱸ ᱟᱣᱟᱡᱽ ᱠᱚ ᱨᱟᱠᱟᱵᱮᱫ ᱛᱟᱦᱮᱸᱫ, ᱚᱱᱟ ᱟᱣᱟᱡᱽ ᱱᱤᱛᱚᱜ ᱵᱚᱱᱫ ᱩᱛᱟᱹᱨᱚᱜᱼᱟ᱾ ᱡᱟᱦᱟᱸ ᱛᱤᱱᱟᱹᱜ ᱦᱟᱨᱠᱮᱛ ᱥᱟᱥᱮᱛ ᱨᱮᱠᱚ ᱛᱟᱦᱮᱱ ᱨᱮᱦᱚᱸ, ᱩᱱᱠᱩ ᱟᱨ ᱟᱠᱚᱣᱟᱜ ᱦᱚᱠ ᱚᱫᱷᱤᱠᱟᱨ ᱞᱟᱹᱜᱤᱫ ᱢᱩᱦᱚ ᱵᱟᱝ ᱠᱚ ᱯᱷᱤᱴᱟᱹᱣ ᱫᱟᱲᱮᱭᱟᱜᱼᱟ᱾ ᱚᱱᱟ ᱞᱟᱹᱜᱤᱫ ᱛᱮ ᱩᱰᱤᱥᱟ ᱥᱚᱨᱠᱟᱨ ᱵᱟᱝ ᱵᱤᱡᱮᱯᱤ ᱥᱚᱨᱠᱟᱨ ᱡᱳᱡᱚᱱᱟᱵᱚᱫᱽᱫᱷᱚ ᱵᱟᱵᱚᱨᱮ ᱥᱤᱢᱲᱤᱯᱟᱲ ᱵᱩᱨᱩ ᱪᱚᱴ ᱠᱷᱚᱱ ᱟᱡ ᱨᱤᱱ ᱪᱮ ᱥᱚᱨᱠᱟᱨᱤ ᱨᱤᱯᱨᱮᱡᱮᱱᱴᱮᱴᱤᱵᱷ ᱦᱤᱥᱟᱹᱵ ᱛᱮ ᱡᱚᱥᱤᱯᱩᱨ ᱮᱢᱮᱞᱮ ᱜᱚᱬᱮᱥ ᱨᱟᱢ ᱥᱤᱝ ᱠᱷᱩᱱᱴᱤᱭᱟ ᱥᱤᱢᱲᱤᱯᱟᱲ ᱵᱩᱨᱩ ᱪᱚᱴ ᱠᱷᱚᱱ ᱢᱤᱫ ᱢᱚᱱᱛᱨᱤ ᱦᱤᱥᱟᱹᱵ ᱛᱮᱠᱚ ᱵᱟᱪᱷᱚᱱ ᱟᱠᱟᱫᱮᱭᱟ᱾ ᱫᱚᱥᱟᱨ ᱜᱷᱚᱴᱚᱱ ᱵᱚ ᱦᱤᱡᱩᱜᱼᱟ᱾ ᱫᱚᱥᱟᱨ ᱜᱷᱚᱴᱚᱱ ᱫᱚ ᱦᱩᱭᱩᱜ ᱠᱟᱱᱟ, ᱡᱟᱦᱟᱸ ᱩᱰᱤᱥᱟ ᱤᱛᱤᱦᱟᱥ ᱨᱮ ᱵᱟᱭ ᱦᱩᱭ ᱞᱮᱱᱟ, ᱵᱷᱟᱨᱚᱛ ᱤᱛᱤᱦᱟᱥ ᱨᱮ ᱵᱟᱭ ᱦᱩᱭ ᱞᱮᱱᱟ᱾ ᱚᱱᱟ ᱯᱩᱭᱞᱩ ᱫᱷᱟᱣ ᱞᱟᱹᱜᱤᱫ ᱥᱤᱢᱲᱤᱯᱟᱲ ᱵᱩᱨᱩ ᱪᱚᱴᱨᱮ ᱪᱮ ᱥᱤᱢᱲᱤᱯᱟᱲ ᱤᱛᱤᱦᱟᱥ ᱞᱟᱹᱜᱤᱫ ᱦᱩᱭ ᱟᱠᱟᱱᱟ᱾ ᱵᱤᱡᱮᱰᱤ ᱥᱚᱨᱠᱟᱨ ᱵᱟᱝᱢᱟ ᱱᱚᱵᱤᱱ ᱯᱚᱴᱱᱟᱭᱮᱠ ᱥᱚᱨᱠᱟᱨ ᱩᱰᱤᱥᱟ ᱫᱤᱥᱚᱢ 24 ᱵᱚᱨᱥᱚᱭ ᱥᱟᱥᱚᱱ ᱠᱮᱫ ᱨᱮᱦᱚᱸ ᱛᱤᱥ ᱨᱮᱦᱚᱸ ᱚᱱᱠᱟᱱ ᱤᱛᱤᱦᱟᱥ ᱫᱚ ᱵᱟᱝ ᱦᱩᱭ ᱟᱠᱟᱱ ᱞᱮᱠᱟ ᱤᱧᱟᱹᱜ ᱱᱚᱞᱮᱡᱽ ᱨᱮ ᱵᱟᱹᱱᱩᱜᱼᱟ, ᱡᱮ ᱥᱤᱢᱲᱤᱯᱟᱲ ᱵᱩᱨᱩ ᱪᱚᱴ ᱠᱷᱚᱱ ᱵᱤᱡᱮᱰᱤ ᱨᱤᱱ ᱥᱚᱫᱚᱥᱥᱚ ᱠᱚ ᱜᱨᱚᱦᱚᱬ ᱟᱠᱟᱫᱼᱟ᱾ ᱚᱱᱟ ᱦᱚᱸ ᱵᱟᱹᱧ ᱧᱮᱞ ᱟᱠᱟᱫᱼᱟ ᱪᱮ ᱵᱟᱝ ᱟᱸᱡᱚᱢ, ᱤᱧᱟᱹᱜ ᱢᱮᱫ ᱨᱮ ᱵᱟᱝ ᱪᱮ ᱞᱩᱛᱩᱨ ᱨᱮ ᱵᱟᱝ ᱥᱮᱴᱮᱨ ᱟᱠᱟᱱᱟ ᱡᱮ ᱥᱤᱢᱲᱤᱯᱟᱲ ᱵᱩᱨᱩ ᱪᱚᱴ ᱠᱷᱚᱱ ᱵᱤᱡᱮᱰᱤ ᱨᱤᱱ ᱥᱚᱫᱚᱥᱥᱚ ᱢᱮᱱᱟᱜ ᱠᱚᱣᱟ᱾ ᱟᱨ ᱱᱚᱝᱠᱟ ᱯᱩᱭᱞᱩ ᱫᱷᱟᱣ ᱜᱷᱚᱴᱚᱱᱟ, ᱡᱮᱛᱮᱵᱮᱲᱮ ᱩᱰᱤᱥᱟ ᱨᱮ ᱰᱚᱵᱚᱞ ᱤᱧᱡᱤᱱ ᱥᱚᱨᱠᱟᱨ ᱥᱮᱱ ᱮᱱᱟ, ᱵᱟᱝᱢᱟ ᱥᱮᱱᱴᱨᱟᱞ ᱨᱮᱦᱚᱸ ᱤᱱᱤᱜᱮ ᱟᱨ ᱱᱚᱰᱮ ᱨᱟᱡᱽᱡᱚ ᱨᱮᱦᱚᱸ ᱩᱱᱤᱜᱮ, ᱥᱴᱮᱴ ᱨᱮᱦᱚᱸ ᱩᱱᱤᱜᱮ ᱟᱨ ᱥᱮᱱᱴᱨᱟᱞ ᱨᱮᱦᱚᱸ ᱤᱱᱤᱜᱮ, ᱰᱚᱵᱚᱞ ᱤᱧᱡᱤᱱ ᱥᱚᱨᱠᱟᱨ ᱵᱤᱡᱮᱯᱤ ᱡᱮᱛᱮᱵᱮᱲᱮ ᱥᱮᱱ ᱦᱮᱡ ᱮᱱᱟᱭ, ᱤᱱᱟᱹ ᱥᱟᱶ ᱥᱟᱶ ᱛᱟᱦᱮᱱ ᱠᱷᱟᱱ ᱜᱮ ᱡᱟᱦᱟᱸᱭ ᱵᱤᱡᱮᱯᱤ ᱨᱤᱱᱤᱡ ᱨᱟᱥᱴᱨᱤᱭᱚ ᱥᱟᱫᱷᱟᱨᱚᱱ ᱥᱚᱢᱯᱟᱫᱚᱠ ᱵᱟᱝᱢᱟ ᱳᱰᱤᱥᱟ ᱯᱨᱚᱵᱷᱟᱨᱤ ᱥᱩᱱᱤᱞ ᱵᱚᱝᱥᱚᱞ ᱥᱤᱢᱲᱤᱯᱟᱲ ᱵᱩᱨᱩ ᱛᱮ ᱪᱟᱞᱟᱣᱮᱱ 16 ᱚᱠᱴᱳᱵᱚᱨ ᱦᱤᱞᱳᱜ ᱦᱮᱡ ᱠᱟᱛᱮ ᱜᱩᱲᱜᱩᱲᱤᱭᱟ ᱨᱮ, ᱥᱤᱢᱲᱤᱯᱟᱲ ᱵᱩᱨᱩ ᱪᱚᱴ ᱨᱮᱭᱟᱜ ᱜᱩᱲᱜᱩᱲᱤᱭᱟ ᱡᱟᱦᱟᱸ ᱢᱮᱱᱟᱜᱼᱟ, ᱚᱱᱟ ᱜᱩᱲᱜᱩᱲᱤᱭᱟ ᱟᱹᱛᱩ ᱨᱮᱜᱮ ᱟᱹᱫᱤᱢ ᱟᱹᱫᱤᱵᱟᱹᱥᱤ ᱠᱚ ᱡᱟᱦᱟᱸᱭ ᱡᱮᱛᱮ ᱠᱷᱚᱱ ᱵᱤᱨᱚᱲ ᱱᱤᱛ ᱫᱷᱟᱹᱨᱤᱡ ᱛᱮ ᱵᱤᱨᱚᱲ ᱨᱮ ᱢᱮᱱᱟᱜ ᱠᱚᱣᱟ, ᱡᱟᱦᱟᱸᱭ ᱠᱷᱟᱲᱭᱟ ᱢᱟᱝᱠᱲᱤᱭᱟ, ᱩᱱᱠᱩ ᱱᱤᱡᱮ ᱨᱟᱥᱴᱨᱤᱭᱚ ᱥᱟᱫᱷᱟᱨᱚᱱ ᱥᱚᱢᱯᱟᱫᱚᱠ ᱥᱩᱱᱤᱞ ᱵᱚᱝᱥᱚᱞ ᱦᱮᱡ ᱠᱟᱛᱮ ᱩᱱᱠᱩ ᱠᱷᱟᱲᱭᱟ ᱢᱟᱝᱠᱲᱤᱭᱟ ᱠᱚ ᱟᱡ ᱵᱤᱡᱮᱯᱤ ᱨᱤᱱ ᱥᱚᱫᱚᱥᱥᱚ ᱟᱠᱟᱫ ᱠᱚᱣᱟᱭ, ᱵᱟᱝᱢᱟ ᱵᱤᱡᱮᱯᱤ ᱢᱮᱢᱵᱚᱨ᱾ ᱢᱟᱱᱮ ᱯᱩᱭᱞᱩ ᱫᱷᱟᱣ ᱞᱟᱹᱜᱤᱫ ᱵᱷᱟᱨᱚᱛ ᱤᱛᱤᱦᱟᱥ ᱪᱮ ᱩᱰᱤᱥᱟ ᱤᱛᱤᱦᱟᱥ ᱨᱮ ᱯᱩᱭᱞᱩ ᱫᱷᱟᱣ ᱞᱟᱹᱜᱤᱫ ᱥᱤᱢᱲᱤᱯᱟᱲ ᱵᱩᱨᱩ ᱪᱚᱴ ᱠᱷᱚᱱ ᱟᱨ ᱡᱮᱛᱮ ᱠᱷᱚᱱ ᱵᱤᱨᱚᱲ ᱟᱹᱫᱤᱵᱟᱹᱥᱤ ᱠᱷᱟᱲᱭᱟ ᱢᱟᱝᱠᱲᱤᱭᱟ ᱵᱤᱡᱮᱯᱤ ᱨᱤᱱ ᱥᱚᱫᱚᱥᱥᱚ ᱮᱱᱟ ᱠᱚ᱾ ᱢᱟᱱᱮ ᱚᱸᱰᱮ ᱡᱟᱦᱟᱸ ᱛᱤᱱᱟᱹᱜ ᱤᱱᱟᱹ ᱦᱤᱞᱳᱜ ᱥᱚᱫᱚᱥᱥᱚᱛᱟ ᱚᱵᱷᱤᱡᱟᱱ ᱦᱩᱭ ᱞᱮᱱᱟ, ᱚᱸᱰᱮ ᱥᱮᱞᱮᱫ ᱨᱮᱱ, ᱥᱤᱢᱲᱤᱯᱟᱲ ᱵᱩᱨᱩ ᱪᱚᱴ ᱨᱮ ᱥᱮᱞᱮᱫ ᱨᱮᱱ ᱥᱩᱱᱤᱞ ᱵᱚᱝᱥᱚᱞ ᱥᱟᱶᱛᱮ ᱢᱚᱱᱛᱨᱤ ᱜᱚᱬᱮᱥᱨᱟᱢ ᱥᱤᱝ ᱠᱷᱩᱱᱴᱤᱭᱟ, ᱠᱮᱱᱫᱩᱡᱷᱚᱨ ᱥᱟᱝᱥᱚᱫ ᱵᱟᱝᱢᱟ ᱮᱢᱯᱤ ᱚᱱᱚᱱᱛᱚ ᱱᱟᱭᱮᱠ, ᱱᱩᱠᱩ ᱠᱚᱠᱚ ᱢᱮᱱ ᱠᱮᱜᱼᱟ ᱡᱮ ᱱᱚᱰᱮ ᱥᱤᱢᱲᱤᱯᱟᱲ ᱵᱩᱨᱩ ᱪᱚᱴ ᱨᱮᱱ ᱱᱩᱠᱩ ᱠᱷᱟᱲᱭᱟ ᱢᱟᱝᱠᱲᱤᱭᱟ ᱡᱮᱛᱮᱵᱮᱲᱮ ᱵᱤᱡᱮᱯᱤ ᱨᱤᱱ ᱥᱚᱫᱚᱥᱥᱚ ᱵᱟᱝᱢᱟ ᱢᱮᱢᱵᱚᱨ ᱠᱚ ᱦᱩᱭᱮᱱᱟ, ᱩᱱᱠᱩᱣᱟᱜ ᱫᱚ ᱫᱤᱞᱞᱤ ᱠᱷᱚᱱ ᱰᱟᱭᱨᱮᱠᱴ ᱠᱚᱱᱮᱠᱴ ᱟᱠᱚᱣᱟᱜ ᱦᱩᱭᱮᱱᱟ᱾ ᱱᱤᱛᱚᱜ ᱥᱤᱢᱲᱤᱯᱟᱲ ᱵᱩᱨᱩ ᱪᱚᱴᱨᱮ ᱡᱟᱦᱟᱸ ᱛᱤᱱᱟᱹᱜ ᱟᱹᱫᱤᱢ ᱟᱹᱫᱤᱵᱟᱹᱥᱤ ᱠᱚ ᱢᱮᱱᱟᱜ ᱠᱚ, ᱩᱱᱠᱩᱣᱟᱜ ᱟᱨ ᱪᱮᱫ ᱦᱚᱸ ᱯᱨᱚᱵᱞᱮᱢ ᱵᱟᱝ ᱦᱩᱭᱩᱜᱼᱟ᱾ ᱡᱮᱦᱮᱛᱩ ᱰᱟᱭᱨᱮᱠᱴ ᱠᱚᱱᱮᱠᱴ ᱦᱩᱭᱱᱟ, ᱡᱮᱛᱮᱭᱟᱜ ᱜᱮ ᱡᱟᱦᱟᱸ ᱛᱤᱱᱟᱹᱜ ᱫᱩᱠ ᱦᱟᱨᱠᱮᱛ ᱪᱮᱫ ᱦᱚᱸ ᱵᱟᱭ ᱛᱟᱦᱮᱱᱟ, ᱡᱮᱛᱮᱭᱟᱜ ᱥᱚᱞᱵᱷᱚᱜᱼᱟ᱾ ᱧᱮᱞ ᱨᱮᱭᱟᱜ ᱵᱟᱹᱠᱤ ᱛᱟᱦᱮᱸᱭᱮᱱᱟ ᱟᱜᱟᱢ ᱫᱤᱱ ᱨᱮ ᱱᱩᱠᱩ ᱠᱷᱟᱲᱤᱭᱟ ᱢᱟᱝᱲᱤᱭᱟ ᱪᱮ ᱥᱤᱢᱲᱤᱯᱟᱲ ᱵᱩᱨᱩ ᱪᱚᱴ ᱨᱤᱱ ᱟᱹᱫᱤᱢ ᱟᱹᱫᱤᱵᱟᱹᱥᱤ ᱠᱚ ᱵᱤᱡᱮᱯᱤ ᱨᱤᱱ ᱥᱚᱫᱚᱥᱥᱚ ᱛᱟᱭᱚᱢ ᱵᱤᱡᱮᱯᱤ ᱥᱚᱨᱠᱟᱨ, ᱵᱟᱝᱢᱟ ᱰᱚᱵᱚᱞ ᱤᱧᱡᱤᱱ ᱥᱚᱨᱠᱟᱨ, ᱩᱱᱠᱩ ᱟᱹᱫᱤᱢ ᱟᱹᱫᱤᱵᱟᱹᱥᱤ ᱠᱚᱣᱟᱜ ᱛᱤᱱᱟᱹᱜ ᱞᱟᱦᱟᱱᱛᱤ ᱤᱫᱤᱭᱮᱫᱼᱟᱭ, ᱛᱤᱱᱟᱹᱜ ᱮ ᱵᱤᱠᱟᱥᱮᱜᱼᱟ, ᱚᱱᱟ ᱧᱮᱞ ᱨᱮᱭᱟᱜ ᱵᱟᱹᱠᱤ ᱛᱟᱦᱮᱸᱭᱮᱱᱟ᱾ ᱢᱟ ᱛᱚᱵᱮ ᱥᱟᱱᱟᱢ ᱠᱚ ᱡᱚᱦᱟᱨ᱾